ᱱᱚᱜᱼᱚ ᱱᱚᱰᱮ ᱴᱟᱢᱟᱠ ᱨᱩ ᱨᱩ ᱛᱮᱠᱚ ᱞᱟᱸᱜᱟ ᱟᱠᱟᱱᱟ ᱱᱤᱛᱚᱜ ᱫᱚ᱾ ᱱᱚᱰᱮ ᱫᱚ ᱪᱟ, ᱠᱚᱯᱷᱤ, ᱯᱷᱩᱪᱠᱟᱹ ᱚᱱᱛᱮ ᱡᱚᱢᱮᱜᱼᱟ ᱠᱚ᱾ ᱟᱨ ᱱᱚᱜᱼᱚᱭ ᱱᱚᱰᱮ ᱱᱚᱝᱠᱟ ᱥᱟᱡᱟᱣ ᱠᱟᱜᱼᱟ ᱠᱚ, ᱞᱟᱭᱤᱴ ᱯᱷᱟᱭᱤᱴ ᱠᱟᱛᱮ ᱵᱮᱥ ᱟᱹᱰᱤ ᱢᱚᱡᱽ ᱧᱮᱞᱚᱜ ᱠᱟᱱᱟ᱾ ᱱᱤᱛᱚᱜ ᱯᱷᱟᱭᱱᱟᱞᱤ ᱱᱚᱜᱼᱚᱭ ᱱᱚᱰᱮ ᱜᱟᱡᱮ ᱩᱛᱟᱹᱨ ᱯᱮᱲᱟ ᱠᱚᱠᱚ ᱦᱮᱡ ᱟᱠᱟᱱᱟ, ᱢᱤᱫ ᱠᱟᱫᱟ ᱜᱚᱴᱟ ᱚᱲᱟᱜ ᱯᱮᱨᱮᱡ᱾ ᱱᱚᱜᱼᱚᱭ ᱱᱚᱰᱮ ᱫᱚ ᱥᱴᱮᱡᱽ, ᱱᱚᱰᱮ ᱥᱴᱮᱡᱽ ᱦᱩᱭ ᱟᱠᱟᱱᱟ᱾ ᱱᱚᱜᱼᱚᱭ ᱟᱹᱰᱤ ᱨᱟᱹᱥᱠᱟᱹ ᱜᱮ ᱵᱩᱡᱷᱟᱹᱜᱼᱟ ᱩᱱᱠᱤᱱ ᱵᱟᱨᱭᱟ ᱜᱤᱫᱽᱨᱟᱹ ᱦᱚᱯᱚᱱ᱾ ᱱᱚᱜᱼᱚᱭ ᱱᱚᱰᱮ ᱜᱚᱴᱟ ᱠᱚ ᱥᱟᱡᱟᱣ ᱟᱠᱟᱫᱼᱟ ᱮᱠᱫᱚᱢ ᱚᱲᱟᱜ᱾ ᱱᱚᱣᱟ ᱫᱷᱟᱨᱮ, ᱱᱚᱣᱟ ᱫᱷᱟᱨᱮ ᱪᱷᱟᱫᱽ ᱥᱤᱲᱤ ᱠᱚ ᱜᱚᱴᱟ ᱮᱠᱫᱚᱢ᱾ এই, তোদের নাম কি? আজকে, আচ্ছা, আচ্ছা, আচ্ছা। আর কি হচ্ছে বল? এই কিসের অনুষ্ঠান হচ্ছে বল? কিসের অনুষ্ঠান হচ্ছে বল? আরে, হবে না, এমনি মুখে বল। এ নিজে বলিতে পারে না। এর বিয়ে বাড়ি হচ্ছে। আচ্ছা। তাই জন্যে হ্যাঁ, বল। এ খুবই ইয়ে বলতে পারছে না লজ্জাতে, তাই জন্য। ᱪᱮᱫ ᱦᱩᱭᱩᱜ ᱠᱟᱱᱟ ᱜᱩᱢᱟᱹᱱ, ᱞᱟᱹᱭ ᱢᱮ᱾ ᱟᱨ ᱥᱟᱫᱤ ᱦᱚᱪᱪᱷᱮ, ᱟᱨ ᱠᱤ ᱦᱚᱵᱮ? ᱦᱮᱸ? ᱵᱟᱯᱞᱟ ᱦᱩᱭᱩᱜ ᱠᱟᱱᱟ, ᱵᱟᱯᱞᱟ ᱚᱠᱚᱭᱟᱜ? ওর, আর কার হবে? তোর, তোর, তোর। তোর।